ᱛᱚ ᱡᱚᱦᱟᱨ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟᱱᱟᱜ ᱵᱞᱚᱜ ᱨᱮ᱾ ᱟᱨ ᱱᱤᱭᱟᱹ ᱠᱚ ᱧᱮᱞ ᱠᱟᱛᱮ ᱯᱮ ᱵᱩᱡᱷᱟᱹᱣ ᱧᱟᱢᱮᱫ ᱜᱮᱭᱟ ᱚᱠᱟᱛᱮᱧ ᱦᱮᱡ ᱟᱠᱟᱱᱟ᱾ ᱱᱤᱭᱟᱹ ᱠᱚᱫᱚ ᱱᱤᱛᱚᱜ ᱥᱟᱱᱟᱢ ᱛᱚᱞ ᱥᱟᱢᱴᱟᱣ ᱨᱮᱱᱟᱜ ᱯᱚᱫᱽᱵᱷᱟᱨᱤᱧ ᱧᱟᱢ ᱟᱠᱟᱫᱼᱟ᱾ ᱟᱨ ᱠᱚ ᱢᱮᱱ ᱠᱟᱫᱤᱧᱟ, ᱱᱤᱭᱟᱹ ᱠᱚᱫᱚ ᱛᱚᱞ ᱪᱟᱵᱟᱭ ᱢᱮ, ᱩᱥᱠᱮ ᱵᱟᱫ ᱮᱢ ᱯᱟᱭᱨᱟᱜᱼᱟ᱾ ᱚᱱᱟ ᱤᱭᱟᱹᱛᱮ ᱯᱟᱭᱨᱟ ᱨᱮᱱᱟᱜ ᱱᱚᱜᱼᱚ ᱱᱚᱸᱰᱮᱧ ᱟᱹᱜᱩ ᱟᱠᱟᱫᱟ ᱥᱟᱢᱟᱱ ᱠᱚ᱾ ᱛᱚ ᱢᱟ ᱮᱱᱠᱷᱟᱱ ᱵᱞᱚᱜ ᱨᱮ ᱛᱟᱦᱮᱱ ᱛᱟᱵᱚᱱ ᱯᱮ, ᱛᱤᱱᱟᱹᱜ ᱜᱟᱱᱤᱧ ᱛᱚᱞᱮᱫ ᱠᱟᱱᱟ ᱚᱱᱟ ᱫᱚᱧ ᱩᱫᱩᱜ ᱟᱵᱚᱱ ᱛᱟᱵᱚᱱᱟ ᱦᱟᱸᱜ᱾ ᱢᱟ ᱮᱱᱠᱷᱟᱱ ᱛᱟᱦᱮᱱ ᱛᱟᱵᱚᱱ ᱯᱮ᱾ ᱦᱩᱲᱩ ᱛᱚᱞ ᱞᱟᱹᱜᱤᱫ ᱤᱧ ᱦᱚᱸ ᱤᱧᱟᱹᱜ ᱯᱟᱴᱷᱮ ᱠᱚᱧ ᱠᱮᱴᱮᱡ ᱠᱮᱫ ᱛᱤᱧᱟᱹ᱾ ᱯᱟᱴᱷᱮ ᱫᱚ ᱵᱚᱦᱩᱛ ᱡᱚᱨᱩᱨᱤ ᱜᱮᱭᱟ, ᱠᱟᱭᱮ ᱠᱤ ᱵᱩᱞᱩ ᱨᱮ ᱡᱚᱠᱷᱚᱱ ᱦᱩᱲᱩ ᱵᱚᱱ ᱛᱚᱞᱟ ᱢᱩᱴᱷᱤ ᱛᱮ, ᱩᱱ ᱜᱷᱟᱹᱲᱤᱡ ᱥᱤᱠᱤᱲᱟ ᱫᱚᱢᱮ᱾ ᱱᱤᱭᱟᱹ ᱫᱚ ᱥᱮᱯᱴᱤ ᱡᱚᱨᱩᱨᱤ ᱜᱮᱭᱟ᱾ ᱛᱚ ᱚᱱᱟ ᱞᱟᱹᱜᱤᱫ ᱥᱚᱵ ᱠᱷᱚᱱ ᱯᱟᱹᱦᱤᱞ ᱫᱚ ᱧᱮᱞ ᱠᱤᱫᱤᱧᱟ ᱯᱮ, ᱦᱩᱲᱩ ᱨᱮᱭᱟᱜ ᱡᱟᱦᱟᱸ ᱵᱩᱥᱩᱵ ᱛᱮᱫ ᱛᱟᱦᱮᱸ ᱠᱟᱱᱟ, ᱚᱱᱟ ᱫᱚᱧ ᱵᱟᱨᱭᱟ ᱜᱟᱱᱤᱧ ᱥᱟᱵ ᱠᱟᱛᱮ ᱤᱧ ᱢᱩᱴᱷᱤᱧ ᱥᱟᱹᱭᱛᱟᱹ ᱠᱮᱜᱼᱟ ᱯᱟᱦᱞᱮ ᱛᱤ ᱛᱮ ᱫᱟᱞ ᱠᱟᱛᱮ᱾ ᱱᱤᱝᱠᱟ ᱡᱮᱢᱚᱱ ᱯᱮ ᱧᱮᱞ ᱞᱮᱠᱷᱟᱱ ᱵᱟᱨᱭᱟ ᱜᱟᱱ ᱵᱩᱥᱩᱵ ᱛᱮᱧ ᱥᱟᱵ ᱠᱮᱫᱟ, ᱢᱩᱴᱷᱤᱧ ᱫᱟᱞ ᱠᱮᱫᱟ ᱟᱨ ᱢᱚᱪᱲᱟ ᱵᱟᱲᱟ ᱠᱟᱛᱮ ᱤᱧ ᱫᱚᱦᱚ ᱠᱮᱜᱼᱟ᱾ ᱛᱚ ᱱᱤᱝᱠᱟ ᱜᱮ ᱥᱟᱱᱟᱢ ᱵᱚᱱ ᱛᱚᱞᱟ᱾ ᱢᱟ ᱮᱱᱠᱷᱟᱱ ᱵᱷᱤᱰᱤᱭᱳ ᱨᱮ ᱛᱟᱦᱮᱱ ᱛᱟᱵᱚᱱ ᱯᱮ᱾ ᱜᱟᱛᱮ ᱠᱚᱧ ᱞᱟᱹᱭ ᱟᱵᱚᱱ ᱛᱟᱵᱚᱱᱟ, ᱛᱮᱦᱮᱧ ᱫᱚ ᱵᱤᱫᱷᱟᱭᱚᱠ ᱨᱮᱭᱟᱜ ᱵᱷᱳᱴᱤᱝ ᱛᱟᱦᱮᱸ ᱠᱟᱱ ᱛᱟᱞᱮᱭᱟ 20 ᱱᱚᱵᱷᱮᱢᱵᱚᱨ ᱫᱷᱟᱱᱵᱟᱫᱽ ᱡᱤᱞᱟᱹ ᱨᱮ᱾ ᱛᱚ ᱟᱯᱮ ᱥᱮᱫ ᱫᱚ ᱛᱟᱦᱮᱸ ᱠᱟᱱᱟ ᱥᱮ ᱵᱟᱝ ᱛᱟᱦᱮᱸ ᱠᱟᱱᱟ, ᱟᱨ ᱚᱠᱚᱭ ᱡᱤᱛᱠᱟᱹᱨᱚᱜᱼᱟᱭ ᱚᱱᱟ ᱦᱚᱸ ᱡᱟᱹᱨᱩᱲ ᱠᱚᱢᱮᱱᱴ ᱟᱯᱮ᱾ ᱛᱚ ᱢᱟ ᱮᱱᱠᱷᱟᱱ ᱵᱷᱤᱰᱤᱭᱳ ᱨᱮ ᱛᱟᱦᱮᱱ ᱛᱟᱵᱚᱱ ᱯᱮ, ᱟᱹᱰᱤ ᱢᱚᱡᱟ ᱵᱩᱡᱩᱜᱼᱟ᱾ ᱚᱱᱟ ᱜᱟᱱᱤᱧ ᱛᱚᱞ ᱠᱮᱫᱟ ᱜᱟᱛᱮ ᱠᱚ᱾ ᱩᱥᱠᱮ ᱵᱟᱫ ᱱᱤᱭᱟᱹ ᱠᱚ ᱥᱟᱱᱟᱢᱤᱧ ᱛᱚᱞᱟ, ᱢᱤᱫ ᱫᱚᱢ ᱨᱮᱧ ᱢᱩᱪᱟᱹᱫ ᱜᱚᱫ ᱠᱟᱜᱼᱟ᱾ ᱟᱨ ᱢᱟᱸᱡᱟᱱ ᱡᱚᱢᱤᱧ ᱪᱟᱞᱟᱜᱼᱟ᱾ ᱱᱤᱭᱟᱹᱴᱟᱜ ᱫᱚ ᱠᱟᱹᱴᱤᱡ ᱜᱮᱭᱟ, ᱢᱤᱫ ᱜᱷᱟᱹᱲᱤᱡ ᱛᱮ ᱦᱩᱭᱩᱜᱼᱟ᱾ ᱱᱤᱭᱟᱹ ᱫᱚ ᱟᱫᱷᱟᱧ ᱛᱚᱞ ᱠᱟᱫᱟ ᱛᱷᱚᱲᱟ ᱜᱟᱱ ᱦᱟᱸᱜ᱾ ᱢᱟ ᱮᱱᱠᱷᱟᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱛᱟᱺᱜᱤ ᱨᱮ ᱛᱟᱦᱮᱱᱟᱯᱮ᱾ ᱦᱩᱲᱩ ᱠᱚᱫᱚᱞᱮ ᱛᱚᱞ ᱢᱩᱪᱟᱹᱫ ᱠᱮᱜᱼᱟ ᱞᱮ ᱟᱨ ᱞᱮ ᱪᱷᱩᱴᱟᱹᱣᱮᱱᱟ ᱯᱟᱭᱨᱟᱜ ᱛᱮ᱾ ᱱᱩᱠᱩ ᱦᱚᱸᱠᱚ ᱜᱚᱨᱚᱢ ᱠᱟᱱ ᱛᱟᱦᱮᱱ ᱜᱮᱭᱟ, ᱤᱧ ᱫᱚ ᱵᱮᱥᱤ ᱜᱤᱧ ᱜᱚᱨᱚᱢ ᱠᱟᱱ ᱛᱤᱧᱟᱹ᱾ ᱦᱟᱞᱚᱛ ᱯᱮ ᱧᱮᱞ ᱫᱟᱲᱮᱭᱟᱛᱤᱧᱟ ᱱᱚᱜᱼᱚ ᱱᱤᱝᱠᱟᱹ᱾ ᱛᱚ ᱟᱯᱮ ᱫᱚᱯᱮ ᱛᱚᱞᱮᱫ ᱠᱟᱱᱟ ᱥᱮ ᱵᱟᱝ ᱦᱩᱲᱩ ᱠᱚ? ᱜᱮᱫ ᱫᱟᱯᱮ ᱥᱮ ᱵᱟᱝ ᱱᱤᱭᱟᱹ ᱨᱮᱭᱟᱲ ᱫᱤᱱ? ᱤᱧ ᱫᱚᱧ ᱯᱟᱭᱨᱟᱜ ᱤᱧ ᱦᱮᱡ ᱠᱟᱱᱟ, ᱟᱯᱮ ᱦᱚᱸ ᱯᱟᱭᱨᱟᱜ ᱯᱮ ᱢᱚᱡᱽ ᱛᱮ᱾ ᱛᱚ ᱵᱷᱤᱰᱤᱭᱳ ᱫᱚ ᱱᱤᱱᱟᱹᱜ ᱫᱷᱟᱹᱵᱤᱡ ᱜᱮ᱾ ᱛᱚ ᱢᱟ ᱮᱱᱠᱷᱟᱱ ᱢᱩᱪᱟᱹᱫ ᱡᱚᱦᱟᱨ᱾